ᱢᱚᱱᱮ ᱦᱩᱭᱩᱜ ᱠᱟᱱᱟ ᱪᱮᱫ ᱦᱚᱸ ᱵᱟᱢ ᱵᱟᱲᱟᱭᱟ᱾ ᱛᱮᱛᱷᱟᱜ ᱠᱟᱱᱟᱢ᱾ ᱨᱟᱥᱛᱟ ᱨᱮ ᱜᱟᱹᱰᱤ ᱛᱮ ᱫᱟᱜ ᱚᱠᱚᱭ ᱯᱟᱹᱥᱤᱨ ᱞᱮᱜᱼᱟ? ᱦᱮᱸ, ᱤᱧ ᱜᱮ᱾ ᱵᱟᱰᱟᱭ ᱠᱟᱛᱮ ᱜᱤᱧ ᱯᱟᱹᱥᱤᱨ ᱠᱟᱜ ᱢᱮᱭᱟ᱾ ᱪᱮᱫ ᱮᱢ ᱪᱤᱠᱟᱹᱧᱟ? ᱳ, ᱚᱱᱠᱟᱱ ᱠᱟᱛᱷᱟ᱾ ᱛᱚᱵᱮᱧ ᱵᱟᱜᱟᱜ ᱠᱟᱱᱟ᱾ ᱟᱨᱮ, ᱥᱚᱨᱤ, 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 ᱥᱚᱨᱤ᱾ ᱱᱤᱛᱚᱜ ᱛᱚᱢ ᱪᱟᱞᱟᱜᱼᱟ? ᱪᱮᱫ? ᱱᱚᱣᱟ ᱦᱚᱨᱚᱜ ᱠᱟᱛᱮ? ᱦᱳᱭ, ᱟᱫᱚ ᱪᱮᱫ ᱮᱢ ᱦᱚᱨᱚᱜᱟ, ᱦᱮᱸ? ᱢᱚᱫᱷᱩ, ᱤᱧᱟᱜ ᱦᱟᱞᱟᱛ ᱧᱮᱞ ᱢᱮ᱾ ᱱᱚᱣᱟ T-shirt. You look better like this. ᱩᱯᱷ᱾ ᱮᱭ, ᱟᱢ ᱫᱚ ᱚᱠᱟᱛᱮᱢ ᱞᱟᱦᱟᱜ ᱠᱟᱱᱟ? ᱟᱢ ᱫᱚ ᱱᱚᱰᱮ ᱜᱮ ᱛᱟᱦᱮᱱ ᱢᱮ᱾ ᱟᱢ ᱫᱚ ᱦᱚᱲ ᱠᱚ ᱚᱱᱠᱟ ᱢᱚᱱᱮ ᱠᱟᱛᱮ ᱠᱚ ᱞᱟᱸᱫᱟ ᱟᱢᱟ᱾ I just come. ᱢᱚᱢ᱾ ᱫᱮᱞᱟ, ᱤᱧᱤᱧ ᱵᱟᱲᱟᱭᱟ ᱟᱢᱮᱢ ᱦᱤᱡᱩᱜᱼᱟ᱾ ᱱᱮ ᱭᱳ, ᱵᱤᱧ ᱵᱚᱸᱜᱟ ᱛᱚᱣᱟ ᱫᱩᱞᱟᱭ ᱢᱮ᱾ ᱤᱧ ᱱᱚᱰᱮ ᱵᱩᱱᱩᱢ ᱨᱮ ᱛᱚᱣᱟ ᱫᱩᱞ ᱫᱚ ᱵᱟᱹᱧ ᱦᱮᱡ ᱟᱠᱟᱱᱟ, ᱟᱢ ᱤᱫᱤᱧ ᱦᱮᱡ ᱟᱠᱟᱱᱟ᱾ ᱪᱚᱞᱚ᱾ ᱟᱢ ᱱᱟᱜᱽ ᱯᱚᱧᱪᱚᱢᱤ ᱨᱮ ᱱᱚᱰᱮᱢ ᱦᱮᱡ ᱟᱠᱟᱱᱟ, ᱠᱟᱹᱴᱤᱡ ᱛᱚᱣᱟ ᱫᱩᱞ ᱢᱮ᱾